ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨᱦᱚᱸ ᱚᱱᱠᱟ ᱯᱮ ᱧᱮᱞ ᱮᱫᱟ ᱛᱮᱦᱮᱧᱟᱜ ᱵᱞᱚᱜ ᱫᱚ ᱱᱟᱦᱟᱜ ᱵᱟᱹᱵᱩ ᱯᱮ ᱧᱮᱞᱮ ᱠᱟᱱᱟ ᱛᱟᱭᱱᱚᱢ ᱨᱮ ᱥᱟᱭᱠᱮᱞ ᱨᱮ ᱫᱩᱲᱩᱵ ᱠᱟᱱᱟᱭ, ᱯᱩᱨᱟᱹ ᱢᱚᱡᱟ ᱦᱟᱛᱟᱣ ᱫᱟᱭ᱾ ᱟᱨ ᱤᱧ ᱦᱚᱸ ᱢᱟᱱᱮ ᱦᱚᱸᱜᱼᱚ ᱱᱚᱝᱠᱟ ᱢᱟᱱᱮ ᱠᱟᱹᱢᱤ ᱞᱤᱧ ᱩᱰᱩᱠ ᱠᱟᱱᱟ ᱵᱟᱱᱟ ᱦᱚᱲ ᱜᱮ᱾ ᱟᱨ ᱠᱟᱹᱢᱤ ᱞᱤᱧ ᱩᱰᱩᱠ ᱠᱟᱱᱟ ᱟᱨ ᱤᱧ ᱫᱚᱧ ᱪᱟᱞᱟᱜᱼᱟ ᱦᱟᱱᱛᱮ ᱢᱤᱥᱛᱨᱤ ᱠᱟᱹᱢᱤ ᱟᱨ ᱵᱟᱹᱦᱩ ᱫᱚᱭ ᱪᱟᱞᱟᱜᱼᱟ ᱦᱩᱲᱩ ᱦᱮᱲᱦᱮᱫ᱾ ᱛᱚ ᱤᱫᱤ ᱦᱚᱴᱚ ᱠᱟᱭ ᱠᱟᱹᱱᱟᱹᱧ, ᱛᱷᱚᱲᱟ ᱜᱟᱱ ᱞᱟᱦᱟ ᱦᱚᱴᱚ ᱠᱟᱭ ᱠᱟᱹᱱᱟᱹᱧ᱾ ᱟᱨ ᱯᱩᱨᱟᱹ ᱦᱚᱭ ᱫᱟᱭ ᱵᱷᱟᱹᱭ, ᱯᱩᱨᱟᱹ ᱦᱚᱭ ᱫᱟᱭ, ᱧᱮᱞ ᱫᱟᱲᱮᱭᱟᱞᱤᱧ ᱠᱟᱱᱟ ᱯᱮ, ᱯᱩᱨᱟᱹ ᱦᱚᱭ ᱫᱟᱭ᱾ ᱟᱨ ᱥᱟᱭᱠᱮᱞ ᱱᱚᱝᱠᱟᱧ ᱪᱟᱹᱞᱩᱭᱮᱫᱟ ᱱᱚᱰᱮ ᱱᱚᱰᱮ᱾ ᱦᱮᱸ, ᱩᱱᱠᱩ᱾ ᱛᱚ ᱴᱷᱤᱠ ᱜᱮᱭᱟ, ᱟᱨ ᱱᱤᱭᱟᱹ ᱵᱞᱚᱜ ᱫᱚ ᱟᱹᱰᱤ ᱢᱚᱡᱽ, ᱟᱹᱰᱤ ᱱᱟᱯᱟᱭ ᱦᱩᱭᱩᱜ ᱛᱟᱵᱚᱱᱟ᱾ ᱛᱚ ᱧᱮᱞ ᱛᱮᱜᱮ ᱯᱮ ᱛᱟᱦᱮᱱᱟ᱾ ᱟᱨ ᱤᱧ ᱫᱚ ᱠᱟᱹᱢᱤᱧ ᱪᱟᱞᱟᱜᱼᱟ ᱱᱟᱦᱟᱜ ᱱᱤᱛᱚᱜ ᱜᱮ, ᱢᱟᱱᱮ ᱠᱷᱟᱹᱞᱤ ᱵᱟᱹᱦᱩᱧ ᱯᱷᱮᱰ ᱦᱚᱴᱚ ᱠᱟᱠᱮᱭᱟ ᱟᱨ ᱤᱧ ᱫᱚᱧ ᱢᱟᱱᱮᱧ ᱨᱚᱣᱱᱟᱜᱼᱟ ᱚᱸᱰᱮ ᱠᱷᱚᱡ ᱜᱮ᱾ ᱛᱚ ᱜᱟᱭᱤᱥ, ᱛᱚ ᱯᱷᱟᱭᱱᱟᱞᱤᱧ ᱯᱷᱮᱰ ᱦᱚᱴᱚ ᱠᱟᱫᱮᱭᱟ ᱵᱟᱹᱦᱩ ᱫᱚ, ᱦᱟᱱᱟ ᱦᱟᱱᱛᱮ ᱨᱮ ᱛᱟᱦᱮᱸᱭᱮᱱᱟᱭ᱾ ᱟᱨ ᱤᱫᱤ ᱦᱚᱴᱚ ᱠᱟᱫᱮᱭᱟᱹᱧ, ᱩᱱᱤ ᱫᱚ ᱢᱟᱱᱮ ᱚᱱᱠᱟ ᱦᱩᱲᱩ ᱦᱮᱲᱦᱮᱫ ᱮ ᱫᱷᱩᱨᱟᱹᱜᱼᱟ᱾ ᱟᱨ ᱤᱧ ᱫᱚ ᱱᱟᱦᱟᱜ ᱠᱟᱹᱢᱤᱧ ᱪᱟᱞᱟᱜ ᱠᱟᱱ ᱛᱟᱵᱚᱱᱟ᱾ ᱟᱨ ᱫᱮᱞᱟ ᱵᱚᱱ ᱠᱟᱹᱢᱤ ᱵᱚᱱ ᱪᱟᱞᱟᱣ ᱞᱮᱱ ᱜᱮ ᱟᱵᱚ ᱦᱚᱸ᱾ ᱟᱨ ᱪᱮᱫᱟᱜ ᱪᱚ ᱢᱟᱱᱮ ᱵᱩᱡᱷᱟᱹᱣ ᱯᱮ ᱧᱟᱢ ᱫᱟᱲᱮᱭᱟᱜ ᱠᱟᱱ ᱜᱮᱭᱟ, ᱵᱟᱢ ᱠᱟᱹᱢᱤ ᱞᱮᱱᱠᱷᱟᱡ ᱫᱚ ᱡᱚᱢ ᱦᱚᱸ ᱵᱟᱹᱱᱩᱜᱼᱟ ᱨᱮᱸᱜᱮᱡ ᱦᱚᱲᱟᱜ ᱫᱚ᱾ ᱛᱚ ᱦᱚᱸᱜᱼᱚ ᱱᱚᱝᱠᱟ ᱢᱟᱱᱮ ᱠᱟᱹᱢᱤ ᱦᱩᱭᱩᱜᱼᱟ, ᱡᱚᱢ ᱦᱩᱭᱩᱜᱼᱟ ᱵᱷᱟᱹᱭ᱾ ᱟᱨ ᱚᱠᱚᱭ ᱠᱚ ᱵᱟᱯᱮ ᱠᱟᱹᱢᱤ ᱵᱟᱲᱟᱭᱮᱫᱟ ᱩᱱᱠᱩᱧ ᱢᱮᱛᱟ ᱯᱮ ᱠᱟᱱᱟ, ᱟᱞᱚᱯᱮ ᱰᱷᱤᱞᱟᱹ ᱰᱷᱤᱞᱤ ᱵᱟᱲᱟᱭᱟ, ᱠᱟᱹᱢᱤ ᱛᱟᱵᱚᱱ ᱯᱮ ᱟᱨ ᱡᱚᱢ ᱛᱟᱵᱚᱱ ᱯᱮ᱾ ᱟᱨ ᱯᱷᱟᱭᱱᱟᱞᱤ ᱱᱚᱝᱠᱟ ᱱᱤᱛᱚᱜ ᱫᱚ ᱨᱚᱢᱮᱥ ᱦᱮᱡ ᱮᱱᱟ, ᱰᱨᱟᱭᱵᱷᱟᱨ ᱛᱟᱵᱚᱱ᱾ ᱟᱨ ᱦᱚᱞᱟ ᱞᱮᱠᱟᱜᱮ ᱢᱟᱱᱮ ᱛᱮᱦᱮᱧ ᱦᱚᱸ ᱩᱱᱤᱜᱮ ᱤᱫᱤ ᱛᱟᱵᱚᱱᱟᱭ ᱥᱟᱭᱠᱮᱞ ᱫᱚ᱾ ᱟᱨ ᱤᱧ ᱫᱚ ᱠᱷᱟᱹᱞᱤ ᱵᱟᱹᱦᱩᱧ ᱤᱫᱤ ᱦᱚᱴᱚ ᱠᱟᱫᱮᱭᱟ᱾ ᱟᱨ ᱱᱚᱝᱠᱟ ᱞᱤᱧ ᱢᱚᱰᱟᱭᱮᱱᱟ᱾ ᱟᱨ ᱢᱤᱥᱛᱨᱤ ᱫᱚ ᱞᱟᱦᱟ ᱨᱮᱠᱚ ᱪᱟᱞᱟᱣ ᱠᱟᱱᱟ ᱟᱨᱦᱚᱸ ᱠᱤᱪᱷᱩ, ᱟᱹᱞᱤᱧ ᱫᱚᱞᱤᱧ ᱛᱟᱭᱱᱚᱢ ᱠᱟᱱᱟ ᱵᱩᱡᱷᱟᱹᱣ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱯᱮ ᱞᱟᱦᱟ ᱥᱮᱫ ᱟᱨᱦᱚᱸ ᱟᱹᱰᱤ ᱢᱚᱡᱽ ᱦᱩᱭᱩᱜᱼᱟ, ᱟᱹᱰᱤ ᱱᱟᱯᱟᱭ ᱦᱩᱭᱩᱜᱼᱟ᱾ ᱟᱨ ᱯᱩᱨᱟᱹ ᱠᱚ ᱠᱚᱭᱚᱜ ᱤᱫᱤᱧ ᱠᱟᱱᱟ ᱦᱚᱲ, ᱪᱮᱫ ᱵᱷᱤᱰᱤᱭᱳᱭᱮᱫᱟᱭ ᱱᱩᱭ ᱫᱚ, ᱧᱮᱞᱮ ᱯᱮ᱾ ᱯᱷᱟᱭᱱᱟᱞᱤ ᱜᱟᱭᱤᱥ, ᱚᱱᱠᱟ ᱜᱟᱰᱟ ᱞᱮᱠᱟ ᱛᱮᱞᱤᱧ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ ᱰᱟᱦᱟᱨ ᱟᱲᱮ ᱛᱮ᱾ ᱟᱨ ᱱᱚᱝᱠᱟ ᱦᱚᱸ ᱚᱱᱠᱟ ᱜᱟᱰᱟ ᱨᱮ ᱫᱟᱜ ᱯᱮᱨᱮᱡᱚᱜ ᱠᱟᱱᱟ, ᱧᱮᱞ ᱫᱟᱲᱮᱭᱟᱜ ᱠᱟᱱᱟ ᱯᱮ ᱟᱨᱦᱚᱸ᱾ ᱪᱮᱫᱟᱜ ᱪᱚ ᱫᱟᱜ ᱠᱮᱫᱟ ᱠᱚᱭᱮᱠ ᱫᱤᱱ ᱠᱷᱚᱱ ᱟᱹᱰᱤ ᱟᱸᱴ ᱜᱮ᱾ ᱟᱨ ᱱᱚᱝᱠᱟ ᱯᱮ ᱧᱮᱞ ᱫᱟᱲᱮᱭᱟᱜᱼᱟ, ᱚᱱᱠᱟ ᱜᱟᱰᱟ ᱯᱮᱨᱮᱡ ᱠᱟᱱ ᱛᱟᱞᱮᱭᱟ, ᱯᱩᱨᱟᱹ ᱢᱟᱛᱨᱟ ᱜᱮ ᱯᱮᱨᱮᱡ ᱠᱟᱱᱟ, ᱵᱚᱞᱛᱮ ᱫᱚ ᱯᱮᱨᱮᱡᱚᱜ ᱠᱟᱱ ᱜᱮᱭᱟ ᱟᱨᱠᱤ, ᱫᱟᱜ ᱵᱚᱞᱚᱜ ᱛᱮᱜᱮ ᱢᱮᱱᱟᱜᱼᱟ᱾ ᱟᱨ ᱚᱱᱠᱟ ᱧᱮᱞᱚᱜ ᱠᱟᱱᱟ᱾ ᱟᱨ ᱱᱤᱛᱚᱜ ᱫᱚ ᱱᱟᱦᱟᱜ ᱱᱚᱝᱠᱟ ᱞᱤᱧ ᱫᱮᱡᱚᱜ ᱠᱟᱱᱟ, ᱪᱟᱞᱟᱜ ᱠᱟᱱᱟᱞᱤᱧ ᱨᱳᱰ ᱛᱮ᱾ ᱱᱚᱜᱼᱚᱭ ᱱᱚᱝᱠᱟ ᱪᱟᱞᱟᱣ ᱛᱮᱜᱮ ᱢᱮᱱᱟᱜ ᱞᱤᱧᱟᱹ᱾ ᱳᱭ ᱢᱟᱱᱮ ᱚᱲᱟᱜ ᱠᱷᱚᱡ ᱠᱟᱹᱢᱤ ᱪᱟᱞᱟᱜ ᱦᱩᱭᱩᱜ ᱠᱟᱱ ᱛᱟᱹᱞᱤᱧᱟ ᱚᱱᱠᱟ, ᱦᱮᱸ, ᱚᱱᱠᱟ 2-3 ᱠᱤᱞᱳᱢᱤᱴᱟᱨ ᱞᱮᱠᱟ᱾ ᱵᱟᱝ ᱦᱩᱭᱩᱜᱼᱟ? ᱱᱚᱜᱼᱚ ᱱᱚᱝᱠᱟ ᱞᱤᱧ ᱪᱟᱞᱟᱜ ᱠᱟᱱᱟ᱾ ᱛᱚ ᱫᱮᱞᱟ ᱵᱚᱱ ᱪᱟᱞᱟᱣ ᱞᱮᱱ ᱜᱮ, ᱵᱚᱱ ᱛᱤᱭᱳᱜ ᱠᱟᱜ ᱞᱮᱜᱮ ᱠᱟᱹᱢᱤ ᱴᱟᱺᱰᱤ᱾ ᱟᱨᱦᱚᱸ ᱱᱚᱝᱠᱟ ᱜᱟᱭᱤᱥ ᱯᱮ ᱧᱮᱞ ᱫᱟᱲᱮᱭᱟᱹᱧ ᱠᱟᱱᱟ ᱤᱧ, ᱚᱱᱠᱟ ᱢᱟᱱᱮ ᱦᱮᱡ ᱱᱟᱞᱮ ᱱᱤᱛᱚᱜ ᱫᱚ, ᱯᱳᱣᱪᱷᱟᱣ ᱱᱟᱞᱮ ᱠᱟᱹᱢᱤ ᱴᱟᱺᱰᱤ ᱞᱮ ᱯᱳᱣᱪᱷᱟᱣ ᱱᱟ᱾ ᱟᱨ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ ᱜᱤᱛᱤᱞ ᱰᱷᱤᱯ ᱢᱮᱱᱟᱜᱼᱟ ᱱᱚᱰᱮ, ᱚᱱᱟ ᱜᱤᱛᱤᱞ ᱜᱮᱞᱮ ᱤᱫᱤᱭᱟ ᱱᱟᱦᱟᱜ, ᱟᱨ ᱱᱤᱭᱟᱹ ᱛᱮᱜᱮ ᱞᱮ ᱠᱟᱹᱢᱤᱭᱟ᱾ ᱟᱨ ᱱᱤᱛᱚᱜ ᱫᱚ ᱚᱲᱟᱜ ᱥᱮᱫ ᱵᱚᱱ ᱪᱟᱞᱟᱜᱼᱟ, ᱫᱮᱞᱟ ᱵᱚᱱ ᱪᱟᱞᱟᱣ ᱞᱮᱱ ᱜᱮ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱨᱚᱢᱮᱥ᱾ ᱟᱨ ᱜᱟᱭᱤᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱚᱱᱠᱟ ᱜᱤᱛᱤᱞ ᱰᱷᱤᱯ ᱛᱟᱞᱮ ᱪᱟᱹᱞᱤ ᱟᱠᱟᱫ ᱞᱮ ᱱᱤᱭᱟᱹ ᱜᱤᱛᱤᱞ ᱫᱚ᱾ ᱟᱨ ᱱᱤᱭᱟᱹ ᱜᱮ ᱱᱤᱛᱚᱜ ᱞᱮ ᱤᱫᱤᱭᱟ ᱟᱨ ᱞᱮ ᱠᱟᱹᱢᱤᱭᱟ᱾ ᱛᱚ ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ ᱞᱟᱦᱟ ᱥᱮᱫ᱾ ᱟᱨ ᱜᱟᱭᱤᱥ, ᱱᱚᱝᱠᱟ ᱯᱮ ᱧᱮᱞᱤᱧ ᱠᱟᱱᱟ ᱤᱧ ᱦᱚᱸ᱾ ᱟᱨ ᱛᱚ ᱤᱧ ᱫᱚ ᱞᱟᱦᱟᱧ ᱵᱷᱤᱰᱤᱭᱳ ᱞᱟᱦᱟᱭᱮᱫ ᱛᱟᱵᱚᱱᱟ, ᱛᱟᱨᱯᱚᱨᱮ ᱱᱟᱦᱟᱜ ᱤᱧ ᱜᱤᱛᱤᱞᱤᱧ ᱤᱫᱤ ᱜᱚᱲᱚ ᱠᱟᱱᱟ ᱤᱧ ᱦᱚᱸ᱾ ᱱᱚᱜᱼᱚ ᱱᱚᱝᱠᱟ᱾ ᱟᱨ ᱜᱤᱛᱤᱞ ᱯᱮ ᱧᱮᱞ ᱮᱫᱟ, ᱛᱚ ᱫᱮᱞᱟ ᱵᱚᱱ ᱧᱮᱞ ᱠᱟᱜ ᱞᱮᱜᱮ ᱞᱟᱦᱟ ᱥᱮᱫ᱾ ᱯᱷᱟᱭᱱᱟᱞᱤ ᱱᱚᱝᱠᱟ ᱠᱟᱹᱢᱤ ᱞᱟᱹᱜᱤᱫ ᱞᱮ ᱨᱮᱰᱤ ᱠᱟᱱᱟ ᱟᱨ ᱱᱤᱛᱚᱜ ᱠᱟᱹᱢᱤ ᱞᱮ ᱫᱷᱩᱨᱟᱹᱜ ᱞᱟᱹᱜᱤᱫ᱾ ᱛᱚ ᱜᱟᱭᱤᱥ, ᱴᱷᱤᱠ ᱜᱮᱭᱟ, ᱧᱮᱞ ᱛᱟᱵᱚᱱ ᱯᱮ᱾ ᱛᱚ ᱜᱟᱭᱤᱥ, ᱱᱚᱝᱠᱟ ᱢᱚᱥᱞᱟ ᱠᱚᱞᱮ ᱢᱟᱠᱷᱟᱣ ᱵᱟᱲᱟ ᱠᱮᱫᱟ ᱟᱨ ᱱᱤᱭᱟᱹ ᱫᱚᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱠᱟᱱᱟ ᱥᱤᱞᱤᱝ᱾ ᱛᱚ ᱱᱤᱭᱟᱹ ᱫᱚ ᱯᱤᱸᱰᱟᱹ ᱨᱮᱱᱟᱜ ᱥᱤᱞᱤᱝ ᱠᱟᱱᱟ᱾ ᱱᱤᱭᱟᱹ ᱯᱤᱸᱰᱟᱹ ᱨᱮᱱᱟᱜ ᱥᱤᱞᱤᱝ ᱜᱮᱞᱮ ᱯᱞᱟᱥᱴᱟᱨ ᱮᱫᱟ, ᱱᱚᱜᱼᱚ ᱱᱚᱝᱠᱟ ᱱᱟᱦᱟᱜ ᱯᱮ ᱧᱮᱞ ᱫᱟᱲᱮᱭᱟᱜ ᱠᱟᱱᱟ᱾ ᱟᱨ ᱤᱧ ᱦᱚᱸ ᱢᱤᱱᱟᱹᱧ ᱜᱮᱭᱟ᱾ ᱛᱚ ᱱᱚᱜᱼᱚ ᱱᱚᱝᱠᱟ ᱱᱤᱭᱟᱹ ᱟᱲᱮ ᱫᱚ ᱯᱷᱤᱱᱤᱥᱤᱝ ᱵᱟᱞᱮ ᱮᱢ ᱠᱟᱫᱟ, ᱱᱤᱭᱟᱹ ᱟᱲᱮ ᱫᱚᱞᱮ ᱮᱢ ᱠᱟᱫᱟ᱾ ᱟᱨ ᱱᱚᱝᱠᱟ ᱞᱟᱛᱟᱨ ᱨᱮ ᱢᱚᱥᱞᱟ ᱠᱚ ᱧᱩᱨᱦᱟᱹ ᱵᱟᱲᱟᱣ ᱠᱟᱱᱟ᱾ ᱛᱚ ᱚᱱᱟ ᱠᱚ ᱢᱚᱥᱞᱟ ᱫᱚ ᱱᱚᱝᱠᱟ ᱠᱩᱰᱤ ᱛᱮ ᱡᱟᱣᱨᱟ ᱦᱩᱭᱩᱜ ᱠᱟᱱᱟ ᱟᱨ ᱚᱱᱟ ᱢᱚᱥᱞᱟ ᱜᱮ ᱪᱮᱛᱟᱱ ᱨᱟᱠᱟᱵ ᱦᱩᱭᱩᱜ ᱠᱟᱱᱟ᱾ ᱛᱚ ᱱᱚᱜᱼᱚ ᱱᱚᱝᱠᱟ ᱜᱟᱭᱤᱥ, ᱤᱧ ᱫᱚ ᱱᱚᱝᱠᱟ ᱯᱩᱨᱟᱹ ᱢᱟᱱᱮ ᱯᱷᱤᱱᱤᱥᱤᱝ ᱨᱤᱧ ᱪᱷᱩᱴᱟᱹᱣ ᱠᱟᱱᱟ᱾ ᱟᱨ ᱩᱱᱠᱤᱱ ᱫᱚᱠᱤᱱ ᱦᱟᱱᱛᱮ ᱵᱤᱢ ᱠᱤᱱ ᱛᱮᱭᱟᱨ ᱮᱫᱟ᱾ ᱟᱨ ᱱᱚᱣᱟ ᱨᱮ ᱥᱤᱞᱤᱝ ᱵᱟᱝ ᱠᱩᱲᱟᱹᱣ ᱠᱟᱱ ᱛᱟᱦᱮᱱᱟ, ᱛᱚ ᱚᱱᱟᱜᱮ ᱱᱚᱣᱟ ᱨᱮᱞᱮ ᱪᱷᱟᱯᱟᱣ ᱮᱫᱟ᱾ ᱟᱨ ᱱᱚᱝᱠᱟ ᱯᱮ ᱧᱮᱞ ᱫᱟᱲᱮᱭᱟᱞᱮ ᱠᱟᱱᱟ᱾ ᱛᱚ ᱢᱩᱨᱩᱠ ᱛᱮ ᱠᱟᱹᱢᱤ ᱞᱮ ᱫᱷᱩᱨᱟᱹᱣ ᱠᱟᱱᱟ᱾ ᱟᱨ ᱫᱟᱜ ᱦᱚᱸᱭ ᱫᱟᱜᱮᱫ ᱠᱟᱱ ᱜᱮᱭᱟ᱾ ᱟᱨ ᱟᱞᱮᱭᱟᱜ ᱠᱟᱹᱢᱤ ᱫᱚ ᱦᱩᱭᱩᱜ ᱠᱟᱱᱟ ᱵᱷᱤᱛᱨᱤ ᱨᱮ, ᱚᱲᱟᱜ ᱵᱷᱤᱛᱨᱤ ᱨᱮᱞᱮ ᱠᱟᱹᱢᱤᱭᱮᱫᱟ ᱱᱚᱝᱠᱟ ᱟᱞᱮ ᱫᱚ ᱡᱚᱛᱚ ᱦᱚᱲ᱾ ᱛᱚ ᱱᱚᱜᱼᱚ ᱱᱚᱝᱠᱟ ᱜᱮ ᱢᱟᱱᱮ ᱠᱟᱹᱢᱤ ᱛᱮᱜᱮ ᱢᱮᱱᱟᱜ ᱞᱮᱭᱟ᱾ ᱱᱚᱝᱠᱟ ᱟᱞᱮ ᱫᱚ ᱠᱟᱹᱢᱤ ᱛᱮᱜᱮ ᱢᱮᱱᱟᱜ ᱞᱮᱭᱟ᱾ ᱟᱨ ᱱᱚᱝᱠᱟ ᱟᱞᱮ ᱨᱮᱱ ᱠᱮᱢᱮᱨᱟ ᱢᱮᱱ ᱦᱚᱸ ᱢᱟᱱᱮ ᱠᱟᱡᱟᱠ ᱜᱮ ᱠᱮᱢᱮᱨᱟ ᱫᱚᱭ ᱦᱤᱞᱟᱹᱣ ᱟᱠᱟᱫ ᱛᱟᱞᱮᱭᱟ ᱱᱚᱝᱠᱟ ᱜᱮ ᱦᱟᱱᱛᱮ ᱱᱚᱛᱮ ᱯᱩᱨᱟᱹ᱾ ᱛᱚ ᱟᱞᱚᱯᱮ ᱢᱚᱱᱮ ᱠᱤᱪᱷᱩᱭᱟ, ᱧᱮᱞ ᱛᱮᱜᱮ ᱛᱟᱦᱮᱱ ᱛᱟᱵᱚᱱ ᱯᱮ᱾ ᱱᱚᱝᱠᱟ ᱯᱩᱨᱟᱹ ᱞᱮ ᱫᱷᱩᱨᱟᱹᱣ ᱠᱟᱱᱟ ᱠᱟᱹᱢᱤ ᱟᱞᱮ ᱦᱚᱸ᱾ ᱧᱮᱞ ᱫᱟᱲᱮᱭᱟᱞᱮ ᱠᱟᱱᱟ ᱯᱮ᱾ ᱟᱨ ᱯᱩᱨᱟᱹ ᱱᱤᱭᱟᱹ ᱠᱚᱨᱮ ᱢᱚᱥᱞᱟ ᱠᱚ ᱧᱩᱨᱦᱟᱹ ᱵᱟᱲᱟᱣ ᱠᱟᱱᱟ, ᱚᱱᱟ ᱠᱚ ᱡᱟᱣᱨᱟᱭᱮᱫᱟ ᱨᱚᱢᱮᱥ ᱫᱚ᱾ ᱟᱨ ᱦᱚᱸᱜᱼᱚ ᱚᱱᱟ ᱫᱚᱯᱮ ᱧᱮᱞ ᱫᱟᱲᱮᱭᱟᱜ ᱠᱟᱱᱟ ᱚᱲᱟᱜ ᱨᱮᱱᱟᱜ ᱰᱤᱡᱟᱭᱤᱱ, ᱞᱟᱦᱟ ᱨᱮᱢᱟᱧ ᱩᱫᱩᱜ ᱟᱠᱟᱫ ᱯᱮ ᱜᱤᱭᱟᱹᱧ ᱟᱨ ᱯᱮ ᱧᱮᱞ ᱠᱟᱜ ᱜᱮᱭᱟ᱾ ᱱᱤᱭᱟᱹ ᱫᱚ ᱚᱲᱟᱜ ᱨᱮᱱᱟᱜ ᱰᱤᱡᱟᱭᱤᱱ ᱠᱟᱱᱟ᱾ ᱛᱚ ᱯᱤᱸᱰᱟᱹ ᱨᱮᱱᱟᱜ ᱦᱚᱸ ᱰᱤᱡᱟᱭᱤᱱ ᱞᱮ ᱮᱢᱟ, ᱞᱟᱦᱟ ᱞᱮ ᱯᱞᱟᱥᱴᱟᱨ ᱠᱟᱜ ᱞᱟᱹᱜᱤᱫ᱾ ᱛᱚ ᱯᱞᱟᱥᱴᱟᱨ ᱵᱟᱲᱟ ᱠᱟᱛᱮ ᱜᱮ ᱚᱱᱟ ᱰᱤᱡᱟᱭᱤᱱ ᱫᱚ ᱦᱩᱭᱩᱜ ᱛᱟᱵᱚᱱᱟ᱾ ᱛᱚ ᱯᱷᱟᱭᱱᱟᱞᱤ ᱜᱟᱭᱤᱥ, ᱱᱚᱝᱠᱟ ᱠᱟᱹᱢᱤ ᱠᱚ ᱦᱩᱭ ᱵᱟᱲᱟᱭᱮᱱᱟ᱾ ᱦᱩᱭ ᱵᱟᱲᱟ ᱠᱟᱛᱮ ᱱᱚᱝᱠᱟ ᱯᱩᱨᱟᱹ ᱛᱤᱠᱤᱱᱮᱱ ᱛᱟᱵᱚᱱᱟ᱾ ᱟᱨ ᱱᱚᱝᱠᱟ ᱱᱤᱛᱚᱜ ᱵᱟᱡᱟᱜ ᱠᱟᱱᱟ 1:30 ᱯᱩᱨᱟᱹᱯᱩᱨᱤ᱾ ᱟᱨ ᱱᱚᱝᱠᱟ ᱨᱚᱢᱮᱥ ᱫᱚ ᱫᱟᱠᱟ ᱯᱩᱨᱟᱹᱭ ᱞᱩ ᱡᱚᱝ ᱱᱟ ᱟᱨ ᱦᱟᱛᱟᱣ ᱡᱚᱝ ᱱᱟ᱾ ᱟᱨ ᱱᱚᱝᱠᱟ ᱤᱧ ᱦᱚᱸ ᱢᱟᱱᱮ ᱞᱟᱦᱟᱧ ᱵᱞᱚᱜ ᱤᱧ ᱛᱮᱭᱟᱨ ᱧᱚᱜ ᱮᱫ ᱛᱟᱵᱚᱱᱟ, ᱛᱟᱨᱯᱚᱨ ᱵᱚᱞᱮ ᱫᱟᱠᱟ ᱡᱚᱢᱤᱧ ᱫᱷᱩᱨᱟᱹᱜᱼᱟ᱾ ᱟᱨ ᱱᱚᱝᱠᱟ ᱢᱟᱱᱮ ᱤᱧ ᱦᱚᱸᱧ ᱫᱷᱩᱨᱟᱹᱜᱼᱟ ᱡᱚᱡᱚᱢ, ᱟᱨ ᱨᱚᱢᱮᱥ ᱫᱚ ᱯᱩᱨᱟᱹᱭ ᱤᱭᱟᱹ ᱠᱮᱫᱟ᱾ ᱟᱨ ᱜᱟᱭᱤᱥ, ᱚᱱᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱫᱷᱤᱨᱤ ᱨᱮ ᱜᱷᱟᱥ ᱡᱟᱱᱟᱢ ᱠᱟᱱᱟ, ᱟᱹᱰᱤ ᱢᱚᱡᱽ, ᱟᱹᱰᱤ ᱢᱚᱡᱽ ᱧᱮᱞᱚᱜ ᱠᱟᱱᱟ᱾ ᱫᱟᱠᱟ ᱠᱚ ᱡᱚᱢ ᱵᱟᱲᱟ ᱫᱚ ᱦᱩᱭᱱᱟ, ᱟᱨ ᱨᱚᱢᱮᱥ ᱫᱚ ᱪᱟᱞᱟᱣ ᱞᱮᱱᱟᱭ, ᱚᱱᱟ ᱫᱚ ᱴᱤᱯᱷᱤᱱ ᱵᱟᱹᱴᱤ ᱠᱚ ᱟᱹᱨᱩᱵ ᱟᱹᱜᱩᱭᱮᱫ ᱛᱟᱭᱟ ᱢᱚᱡᱽ ᱜᱮ᱾ ᱟᱨ ᱱᱚᱝᱠᱟ ᱯᱮ ᱧᱮᱞ ᱮᱫᱟ ᱟᱞᱮᱭᱟᱜ ᱜᱟᱰᱟ ᱨᱮᱱᱟᱜ ᱞᱩᱠ, ᱟᱨ ᱢᱚᱡᱽ ᱜᱮ ᱧᱮᱞᱚᱜ ᱠᱟᱱᱟ᱾ ᱞᱟᱦᱟ ᱵᱞᱚᱜ ᱨᱮᱦᱚᱸ ᱯᱮ ᱧᱮᱞ ᱟᱠᱟᱫ ᱛᱟᱵᱚᱱ ᱜᱮᱭᱟ ᱜᱟᱰᱟ ᱨᱮᱱᱟᱜ ᱞᱩᱠ ᱫᱚ᱾ ᱯᱷᱟᱭᱱᱟᱞᱤ ᱱᱤᱛᱚᱜ ᱫᱚᱞᱤᱧ ᱢᱚᱦᱰᱟᱭᱮᱱᱟ᱾ ᱟᱨ ᱞᱤᱧ ᱪᱟᱞᱟᱜ ᱠᱟᱱᱟ ᱱᱤᱛᱚᱜ ᱫᱚ᱾ ᱫᱟᱠᱟ ᱠᱚ ᱡᱚᱢ ᱵᱟᱲᱟ ᱫᱚ ᱦᱩᱭᱱᱟ᱾ ᱟᱨ ᱦᱩᱭ ᱵᱟᱲᱟ ᱠᱟᱛᱮ ᱱᱤᱛᱚᱜ ᱫᱚ ᱞᱟᱧᱪ ᱯᱚᱨ ᱱᱤᱛᱚᱜ ᱫᱚ ᱦᱩᱭᱩᱜ ᱠᱟᱱᱟ ᱠᱟᱹᱢᱤ ᱟᱨᱦᱚᱸ ᱡᱚᱭᱮᱱᱴᱚᱜ ᱦᱩᱭᱩᱜᱼᱟ᱾ ᱛᱚ ᱠᱟᱹᱢᱤ ᱜᱮ ᱡᱚᱭᱮᱱᱴᱚᱜ ᱞᱟᱹᱜᱤᱫ ᱞᱤᱧ ᱱᱤᱛᱚᱜ ᱫᱚ ᱢᱚᱦᱰᱟᱭᱮᱱᱟ, ᱟᱨ ᱵᱟᱨ ᱦᱚᱲ ᱫᱚᱠᱤᱱ ᱞᱟᱦᱟᱭᱮᱱᱟ᱾ ᱞᱟᱦᱟ ᱨᱮᱠᱚ ᱪᱟᱞᱟᱣ ᱠᱟᱱᱟ ᱩᱱᱠᱩ ᱫᱚ, ᱟᱹᱞᱤᱧ ᱫᱚ ᱯᱚᱨᱮ ᱫᱚᱞᱤᱧ ᱪᱟᱞᱟᱜ ᱠᱟᱱᱟ᱾ ᱛᱷᱚᱲᱟ ᱠᱷᱟᱡ ᱞᱟᱦᱟ ᱛᱟᱭᱱᱚᱢ᱾ ᱛᱚ ᱱᱚᱝᱠᱟ ᱞᱤᱧ ᱪᱟᱞᱟᱜ ᱠᱟᱱᱟ, ᱟᱨ ᱱᱤᱛᱚᱜ ᱫᱚ ᱟᱨᱦᱚᱸ ᱢᱟᱱᱮ ᱠᱟᱹᱢᱤ ᱦᱩᱭᱩᱜᱼᱟ, ᱠᱟᱹᱢᱤ ᱵᱟᱲᱟ ᱠᱟᱛᱮ ᱜᱮ ᱢᱟᱱᱮ ᱟᱨᱦᱚᱸ ᱦᱤᱡᱩᱜ ᱦᱩᱭᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟᱛᱮ ᱰᱟᱦᱟᱨ ᱫᱚ ᱪᱟᱞᱟᱣ ᱦᱤᱡᱩᱜ ᱨᱮᱱᱟᱜ ᱢᱟᱜ ᱜᱟᱡᱟᱲ ᱥᱟᱭᱤᱰ ᱛᱮ᱾ ᱛᱚ ᱟᱨ ᱤᱧ ᱫᱚ ᱱᱚᱜᱼᱚᱭ, ᱟᱨ ᱨᱚᱢᱮᱥ ᱫᱚ ᱛᱟᱭᱱᱚᱢ ᱨᱮ᱾ ᱛᱚ ᱫᱮᱞᱟ ᱵᱚᱱ ᱪᱟᱞᱟᱣ ᱞᱮᱱ ᱜᱮᱵᱚᱱ᱾ ᱛᱷᱚᱲᱟ ᱠᱷᱟᱡ ᱵᱚᱱ ᱠᱟᱹᱢᱤᱭᱟ᱾ ᱛᱚ ᱟᱹᱭᱩᱵ ᱵᱮᱞᱟ ᱛᱮ ᱢᱟ ᱪᱟᱞᱟᱣ ᱦᱩᱭᱩᱜ ᱜᱮᱭᱟ ᱟᱨᱦᱚᱸ ᱚᱲᱟᱜ ᱛᱮ᱾ ᱛᱚ ᱴᱷᱤᱠ ᱜᱮᱭᱟ, ᱫᱮᱞᱟ ᱵᱚᱱ ᱞᱟᱦᱟ ᱥᱮᱫ ᱵᱚᱱ ᱧᱮᱞ ᱠᱟᱜ ᱞᱮᱜᱮ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱚᱱᱠᱟ ᱜᱤᱛᱤᱞ ᱠᱚᱞᱮ ᱪᱟᱹᱞᱤ ᱵᱟᱲᱟ ᱠᱮᱫᱟ᱾ ᱯᱷᱟᱭᱱᱟᱞᱤ ᱜᱟᱭᱤᱥ, ᱱᱚᱝᱠᱟ ᱧᱮᱞ ᱫᱟᱲᱮᱭᱟᱞᱤᱧ ᱠᱟᱱᱟ ᱯᱮ, ᱚᱱᱠᱟ ᱨᱚᱢᱮᱥ ᱛᱟᱹᱞᱤᱧ, ᱦᱟᱸᱰᱮ ᱦᱟᱸᱰᱮ ᱨᱚᱢᱮᱥ᱾ ᱟᱨ ᱢᱟᱱᱮ ᱠᱟᱹᱢᱤ ᱫᱚ ᱦᱩᱭᱮᱱ ᱛᱟᱞᱮᱭᱟ ᱱᱤᱛᱚᱜ ᱫᱚ᱾ ᱜᱤᱛᱤᱞ ᱞᱮ ᱪᱟᱹᱞᱤ ᱠᱟᱛᱮ ᱞᱮ ᱰᱷᱤᱯᱤ ᱞᱮ ᱫᱚᱦᱚ ᱠᱟᱫᱟ, ᱰᱷᱤᱯᱤ ᱫᱚᱦᱚ ᱠᱟᱛᱮ ᱜᱮ ᱟᱨ ᱪᱟᱹᱞᱤ ᱠᱟᱛᱮ ᱞᱮ ᱫᱚᱦᱚ ᱠᱟᱫᱟ᱾ ᱠᱟᱹᱢᱤᱭᱟ ᱜᱟᱯᱟ ᱥᱮᱫ᱾ ᱛᱚ ᱴᱷᱤᱠ ᱜᱮᱭᱟ ᱜᱟᱭᱤᱥ, ᱛᱮᱦᱮᱧᱟᱜ ᱠᱟᱹᱢᱤ ᱫᱚ ᱢᱟᱱᱮ ᱱᱚᱰᱮ ᱠᱷᱚᱡ ᱜᱮ᱾ ᱯᱩᱨᱟᱹᱯᱩᱨᱤᱧ ᱜᱟᱨᱢᱟᱣ ᱪᱟᱵᱟᱣ ᱠᱟᱱᱟ, ᱧᱮᱞ ᱨᱮ ᱚᱲᱟᱜ ᱵᱚᱱ ᱪᱟᱞᱟᱜᱼᱟ ᱱᱤᱛᱚᱜ ᱫᱚ᱾ ᱛᱚ ᱴᱷᱤᱠ ᱜᱮᱭᱟ, ᱞᱟᱦᱟ ᱥᱮᱫ ᱵᱚᱱ ᱧᱮᱞ ᱠᱟᱜ ᱞᱮᱜᱮ ᱟᱨᱚ᱾ ᱯᱷᱟᱭᱱᱟᱞᱤ ᱜᱟᱭᱤᱥ, ᱚᱱᱠᱟ ᱚᱲᱟᱜ ᱪᱟᱞᱟᱣ ᱪᱟᱞᱟᱣ ᱛᱮ ᱯᱩᱨᱟᱹ ᱢᱟᱱᱮ ᱫᱟᱜ ᱮ ᱫᱷᱩᱨᱟᱹᱣ ᱠᱟᱱᱟ᱾ ᱟᱨ ᱦᱟᱸᱰᱮ ᱧᱮᱞ ᱯᱮ, ᱫᱟᱜ ᱧᱩᱨᱦᱟᱹᱜ ᱠᱟᱱᱟ ᱦᱟᱱᱮ ᱚᱱᱠᱟ ᱥᱚᱲᱚᱠ ᱨᱮ᱾ ᱱᱚᱜᱼᱚᱭ ᱯᱮ ᱧᱮᱞ ᱧᱟᱢ ᱮᱫᱟ ᱯᱩᱨᱟᱹ ᱰᱟᱦᱟᱨ ᱨᱮ᱾ ᱟᱨ ᱯᱩᱨᱟᱹ ᱫᱟᱜ ᱫᱟᱭ, ᱟᱨ ᱨᱚᱢᱮᱥ ᱫᱚ ᱛᱟᱦᱚᱸᱭ ᱢᱮᱱᱫᱟ, "ᱫᱮᱞᱟ ᱤᱱᱠᱟ ᱛᱮᱜᱮ ᱞᱟᱝ ᱪᱟᱞᱟᱣ ᱞᱚᱦᱚᱫ ᱞᱚᱦᱚᱫ ᱛᱮ᱾" ᱠᱤᱪᱷᱩ ᱢᱟᱱᱮ ᱪᱮᱫ ᱯᱮ ᱢᱮᱱᱟ, ᱟᱨ ᱫᱟᱜ ᱢᱟ ᱦᱤᱡᱩᱜ ᱠᱟᱱ ᱜᱮᱭᱟ, ᱟᱨ ᱯᱩᱨᱟᱹ ᱵᱚᱦᱚᱜ ᱠᱚᱞᱤᱧ ᱛᱚᱞ ᱵᱟᱲᱟᱣ ᱠᱟᱱᱟ, ᱟᱨ ᱯᱩᱨᱟᱹ ᱧᱩᱛ ᱪᱟᱵᱟᱣ ᱠᱟᱜᱼᱟᱭ, ᱫᱷᱩᱸᱫᱷᱩ ᱪᱟᱵᱟᱣ ᱠᱟᱜᱼᱟᱭ, ᱯᱩᱨᱟᱹ ᱢᱟᱱᱮ ᱫᱷᱩᱸᱫᱷᱩ ᱪᱟᱵᱟᱣ ᱠᱟᱜᱼᱟ ᱱᱚᱜᱼᱚ ᱱᱚᱝᱠᱟ᱾ ᱟᱨ ᱫᱟᱜ ᱫᱟᱭ, ᱟᱨ ᱛᱟᱦᱚᱸ ᱢᱟᱱᱮ ᱞᱤᱧ ᱵᱷᱤᱰᱤᱭᱳᱭᱮᱫᱟ, ᱛᱟᱦᱚᱸ ᱞᱤᱧ ᱵᱞᱚᱜ ᱞᱤᱧ ᱛᱮᱭᱟᱨ ᱮᱫᱟ ᱟᱹᱞᱤᱧ ᱫᱚ᱾ ᱛᱚ ᱜᱟᱭᱤᱥ, ᱴᱷᱤᱠ ᱜᱮᱭᱟ, ᱚᱲᱟᱜ ᱵᱚᱱ ᱪᱟᱞᱟᱣ ᱞᱮᱱᱜᱮ, ᱚᱲᱟᱜ ᱨᱮᱜᱮ ᱵᱚᱱ᱾ ᱛᱚ ᱱᱚᱝᱠᱟ ᱜᱟᱭᱤᱥ, ᱚᱲᱟᱜ ᱪᱟᱞᱟᱜ ᱰᱟᱦᱟᱨ ᱨᱮᱢᱟ ᱵᱟᱲᱟᱭ ᱜᱮᱭᱟᱯᱮ ᱢᱟᱨᱠᱮᱴ ᱯᱟᱲᱟᱜ ᱛᱟᱞᱮᱭᱟ, ᱱᱚᱜᱼᱚ ᱱᱚᱝᱠᱟ ᱨᱟᱫᱷᱤᱭᱟᱯᱩᱨ ᱨᱮᱱᱟᱜ ᱢᱟᱨᱠᱮᱴ᱾ ᱟᱨ ᱯᱩᱨᱟᱹ ᱞᱟᱜᱟᱣ ᱠᱟᱱᱟ, ᱟᱨ ᱯᱩᱨᱟᱹ ᱢᱟᱱᱮ ᱞᱟᱜᱟᱣ ᱠᱟᱱᱟ ᱵᱚᱞᱛᱮ ᱱᱚᱝᱠᱟ ᱫᱟᱜ ᱠᱟᱜ ᱛᱮ ᱢᱟᱱᱮ ᱯᱩᱨᱟᱹ ᱜᱮ ᱫᱚᱠᱟᱱ ᱴᱚᱠᱟᱱ ᱫᱚ ᱢᱟᱱᱮ ᱵᱟᱠᱚ ᱡᱷᱤᱡ ᱫᱟᱲᱮ ᱠᱟᱣᱫᱟ ᱩᱱᱟᱹᱜ᱾ ᱛᱚ ᱛᱟᱦᱚᱸ ᱠᱚᱪᱟ ᱠᱚᱨᱮ ᱠᱚ ᱡᱷᱤᱡ ᱠᱟᱫᱟ᱾ ᱛᱚ ᱴᱷᱤᱠ ᱜᱮᱭᱟ᱾ ᱯᱷᱟᱭᱱᱟᱞᱤ ᱜᱟᱭᱤᱥ, ᱱᱚᱝᱠᱟ ᱦᱟᱹᱴᱭᱟᱹ ᱞᱟᱠᱟ ᱫᱚᱞᱤᱧ ᱯᱟᱨᱚᱢ ᱠᱮᱫᱟ, ᱦᱟᱹᱴᱭᱟᱹ ᱫᱚ᱾ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ, ᱱᱚᱜᱼᱚ ᱱᱚᱝᱠᱟ᱾ ᱛᱚ ᱱᱚᱜᱼᱚ ᱱᱚᱝᱠᱟ ᱯᱮ ᱧᱮᱞ ᱠᱮᱫᱟ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱚᱱᱟ ᱢᱮᱱ ᱠᱟᱛᱮ ᱜᱮ ᱛᱮᱦᱮᱧᱟᱜ ᱵᱞᱚᱜ ᱫᱚ ᱱᱚᱰᱮ ᱠᱷᱚᱡ ᱜᱤᱧ ᱪᱟᱵᱟᱭᱟ, ᱪᱮᱫᱟᱜ ᱪᱚ ᱟᱹᱭᱩᱵ ᱵᱮᱞᱟ ᱪᱟᱵᱟᱭᱮᱱᱟ᱾ ᱟᱨ ᱵᱟᱯᱮ ᱵᱩᱡᱷᱟᱹᱣ ᱧᱟᱢᱟ ᱥᱮ, ᱚᱲᱟᱜ ᱪᱟᱞᱟᱣ ᱠᱟᱛᱮ ᱡᱩᱫᱤᱧ ᱪᱟᱵᱟ ᱞᱮᱠᱷᱟᱡ ᱵᱞᱚᱜ ᱮᱠᱫᱚᱢ ᱧᱩᱛ ᱪᱟᱵᱟᱜᱼᱟ ᱯᱩᱨᱟᱹ᱾ ᱛᱚ ᱜᱟᱭᱤᱥ, ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱚᱱᱠᱟ ᱜᱮ ᱠᱟᱹᱴᱤᱡ ᱠᱟᱹᱴᱤᱡ ᱞᱤᱧ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱜᱼᱟ, ᱟᱨ ᱱᱟᱣᱟ ᱱᱟᱣᱟ ᱵᱞᱚᱜ ᱧᱮᱞ ᱞᱟᱹᱜᱤᱫ ᱵᱮᱞ ᱟᱭᱠᱚᱱ ᱯᱮ ᱞᱤᱱ ᱠᱟᱜᱼᱟ᱾ ᱛᱚ ᱴᱷᱤᱠ ᱜᱮᱭᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱤᱱᱟᱹ ᱫᱷᱟᱹᱵᱤᱡ ᱛᱮ ᱵᱟᱭ ᱵᱟᱭ, ᱵᱟᱭ ᱵᱟᱭ᱾